ᱵᱚᱭᱦᱟ ᱠᱚ, ᱱᱚᱜᱼᱚᱭ ᱚᱛᱤᱨᱤᱠᱛᱚ ᱫᱟᱜ ᱛᱮ ᱱᱚᱣᱟ ᱜᱟᱯᱷᱚᱨ ᱠᱚ ᱜᱩᱡᱩᱜ ᱠᱟᱱᱟ᱾ ᱮᱨᱯᱚᱨᱮ ᱱᱚᱣᱟ ᱟᱯᱷᱚᱨ ᱠᱚᱨᱮ ᱱᱚᱜᱼᱚᱭ ᱥᱟᱹᱲᱤ ᱠᱚ ᱤᱭᱟᱹ ᱠᱚ ᱯᱚᱪᱟᱜ ᱠᱟᱱᱟ, ᱱᱚᱝᱠᱟ ᱨᱳᱜᱽ ᱞᱟᱜᱟᱜ ᱠᱟᱱᱟ᱾ ᱱᱚᱣᱟ ᱠᱚ ᱴᱷᱤᱠ ᱨᱮᱱᱟᱜ ᱫᱚ ᱚᱛᱤᱨᱤᱠᱛᱚ ᱫᱟᱜ ᱠᱷᱟᱡ ᱫᱚ ᱱᱚᱣᱟ ᱠᱚ ᱨᱳᱜᱽ ᱫᱚ ᱞᱟᱜᱟᱜ ᱛᱟᱦᱮᱱ ᱜᱮᱭᱟ᱾ ᱮᱨᱯᱚᱨᱮ ᱱᱚᱣᱟ ᱠᱚ ᱨᱳᱜᱽ ᱴᱷᱤᱠᱚᱜᱼᱟ᱾ ᱚᱱᱟ ᱞᱟᱹᱜᱤᱫ ᱛᱮ ᱢᱟᱨᱠᱮᱴ ᱠᱷᱚᱡ ᱛᱷᱟᱭᱯᱷᱩᱡᱟᱢᱟᱭᱤᱰ, ᱚᱱᱟ ᱥᱟᱶᱛᱮ ᱵᱷᱮᱞᱤᱰᱟᱢᱟᱭᱥᱤᱱ ᱠᱤᱝᱵᱟ ᱠᱟᱥᱩᱵᱟᱢᱟᱭᱥᱤᱱ ᱢᱮᱥᱟ ᱠᱟᱛᱮ ᱥᱯᱨᱮᱣᱟᱜ ᱠᱷᱟᱡ ᱜᱮ ᱱᱚᱣᱟ ᱨᱳᱜᱽ ᱟᱹᱰᱤ ᱵᱟᱛᱟᱨ ᱠᱚᱱᱴᱨᱳᱞᱚᱜᱼᱟ᱾ ᱮᱵᱚᱝ ᱵᱟᱨ ᱫᱷᱟᱣ ᱡᱩᱫᱤᱢ ᱥᱯᱨᱮᱭᱮᱫᱟ, ᱮᱠᱮᱵᱟᱨᱮ ᱪᱟᱵᱟ ᱩᱛᱟᱹᱨᱚᱜᱼᱟ᱾ ᱮᱨᱯᱚᱨᱮ ᱱᱚᱣᱟ ᱨᱳᱜᱽ ᱡᱩᱫᱤ ᱚᱛᱤᱨᱤᱠᱛᱚᱭ ᱫᱟᱜᱟ, ᱛᱚ ᱱᱚᱣᱟ ᱨᱳᱜᱽ ᱦᱩᱲᱩ ᱨᱮᱦᱚᱸ ᱦᱩᱭᱩᱜ ᱛᱟᱦᱮᱱᱟ, ᱨᱚᱦᱚᱭ ᱠᱟᱛᱮ ᱨᱮᱦᱚᱸ, ᱡᱟᱦᱟᱸ ᱫᱚᱠᱚ ᱵᱚᱱ ᱢᱮᱛᱟᱜ ᱛᱟᱦᱮᱱᱟ ᱦᱩᱲᱩ ᱨᱮ ᱜᱚᱲᱟ ᱯᱚᱪᱟ, ᱫᱤᱠᱩ ᱛᱮ ᱡᱟᱦᱟᱸ ᱠᱚ ᱢᱮᱛᱟᱜ ᱛᱟᱦᱮᱱᱟ ᱠᱷᱚᱞᱟ ᱯᱚᱪᱟ᱾ ᱮᱨᱯᱚᱨᱮ ᱱᱚᱣᱟ ᱨᱟᱱ ᱜᱮ ᱛᱚᱠᱷᱚᱱ ᱥᱯᱨᱮᱣᱟᱜ ᱦᱩᱭᱩᱜᱼᱟ, ᱚᱱᱟ ᱛᱷᱟᱭᱯᱷᱩᱡᱟᱢᱟᱭᱤᱰ ᱟᱨ ᱵᱷᱮᱞᱤᱰᱟᱢᱟᱭᱥᱤᱱ ᱠᱤᱝᱵᱟ ᱠᱟᱥᱩᱜᱟᱢᱟᱭᱥᱤᱱ ᱠᱤᱝᱵᱟ ᱢᱤᱫ ᱥᱚᱸᱜᱮ ᱛᱮᱦᱚᱸ ᱧᱟᱯᱟᱢ ᱛᱟᱦᱮᱱᱟ, ᱡᱩᱠᱮ ᱵᱚᱞᱮ᱾ ᱚᱱᱟᱨᱮ ᱛᱷᱟᱭᱯᱷᱩᱡᱟᱢᱟᱭᱤᱰ ᱠᱤᱝᱵᱟ ᱱᱩᱭ ᱠᱟᱥᱩᱜᱟᱢᱟᱭᱥᱤᱱ ᱢᱮᱥᱟ ᱠᱚᱨᱟ ᱜᱮ ᱛᱟᱦᱮᱱᱟ᱾ ᱱᱚᱣᱟ ᱨᱮᱦᱚᱸ, ᱱᱚᱣᱟ ᱨᱟᱱ ᱥᱯᱨᱮ ᱨᱮᱦᱚᱸ ᱦᱩᱲᱩ ᱨᱮ ᱵᱷᱟᱹᱞᱤ ᱠᱟᱹᱢᱤ ᱛᱟᱦᱮᱱᱟ ᱜᱚᱲᱟ ᱯᱚᱪᱟ ᱞᱟᱹᱜᱤᱫ᱾ ᱮᱨᱯᱚᱨᱮ ᱥᱟᱹᱲᱤ ᱨᱟᱯᱟᱜᱚᱜᱼᱟ, ᱡᱟᱦᱟᱸ ᱠᱚ ᱢᱮᱛᱟᱜ ᱛᱟᱦᱮᱱᱟ ᱥᱤᱴ ᱵᱞᱟᱭᱤᱴ᱾ ᱮᱨᱯᱚᱨᱮ ᱚᱱᱟ ᱥᱚᱢᱚᱭ ᱫᱚ ᱱᱚᱣᱟ ᱨᱟᱱ ᱫᱚ ᱵᱟᱭ ᱠᱟᱹᱢᱤ ᱛᱟᱦᱮᱱᱟ᱾ ᱩᱱ ᱥᱚᱢᱚᱭ ᱫᱚ ᱱᱩᱭ ᱮᱢᱤᱥᱴᱟᱨ ᱴᱚᱯ ᱠᱤᱝᱵᱟ ᱱᱮᱴᱤᱵᱷᱳ, ᱱᱚᱣᱟ ᱥᱯᱨᱮᱣᱟᱜ ᱠᱷᱟᱡ ᱜᱮ ᱱᱚᱣᱟ ᱦᱩᱲᱩ ᱨᱮ ᱥᱤᱴ ᱵᱞᱟᱭᱤᱴ ᱨᱳᱜᱽ ᱟᱹᱰᱤ ᱵᱟᱛᱟᱨᱮ ᱠᱚᱱᱴᱨᱳᱞ ᱛᱟᱦᱮᱱᱟ᱾